ᱟᱥᱟᱢ ᱯᱚᱱᱚᱛ ᱠᱳᱠᱨᱟᱡᱷᱟᱨ ᱦᱚᱱᱚᱛ ᱠᱟᱨᱤᱜᱟᱸᱣ ᱨᱮ ᱵᱤᱨᱥᱟ ᱠᱚᱢᱟᱱᱰᱳ ᱯᱷᱳᱨᱥ ᱠᱮᱢᱯ ᱨᱮ 23 ᱟᱱᱟᱜ ᱯᱷᱳᱨᱥ ᱠᱚᱣᱟᱜ ᱡᱤᱭᱟᱹᱛ ᱢᱟᱦᱟ ᱠᱚ ᱢᱟᱱᱟᱣ ᱠᱮᱫᱟ᱾ ᱱᱚᱣᱟ ᱢᱟᱱᱟᱣ ᱵᱟᱛᱟᱣ ᱴᱷᱟᱶ ᱨᱮ ᱵᱤᱨᱥᱟ ᱠᱚᱢᱟᱱᱰᱳ ᱯᱷᱳᱨᱥ ᱨᱮᱱ ᱟᱹᱜᱩᱣᱟᱱ ᱵᱤᱨᱥᱤᱝ ᱢᱩᱱᱰᱟ ᱥᱟᱶᱛᱮ ᱪᱮᱭᱟᱨᱢᱮᱱ ᱫᱩᱨᱜᱟ ᱦᱟᱸᱥᱫᱟ ᱞᱮᱠᱟᱱ ᱟᱨᱦᱚᱸ ᱟᱹᱰᱤ ᱟᱭᱢᱟ ᱯᱷᱟᱹᱫ ᱜᱮ ᱥᱮᱴᱮᱨ ᱠᱚ ᱛᱟᱦᱮᱸ ᱠᱟᱱᱟ᱾ ᱱᱚᱣᱟ ᱫᱚ ᱟᱥᱟᱢ ᱯᱚᱱᱚᱛ ᱠᱳᱠᱨᱟᱡᱷᱟᱨ ᱡᱤᱞᱟᱹ ᱠᱟᱹᱨᱤᱜᱟᱸᱣ ᱵᱤᱨᱥᱟ ᱠᱚᱢᱟᱱᱰᱳ ᱯᱷᱳᱨᱥ ᱠᱮᱢᱯ ᱨᱮ ᱥᱮᱴᱮᱨ ᱠᱟᱱᱟ᱾ ᱟᱨ ᱛᱤᱦᱤᱧ ᱱᱚᱰᱮ ᱵᱤᱨᱥᱟ ᱠᱚᱢᱟᱱᱰᱳ ᱨᱮᱱ ᱚᱠᱟᱴᱟᱜ ᱫᱚ ᱥᱚᱦᱤᱫ ᱫᱤᱵᱚᱥ ᱠᱚ ᱢᱟᱱᱟᱣ ᱮᱫᱟ, ᱢᱮᱱᱠᱷᱟᱱ ᱱᱚᱰᱮ ᱵᱤᱨᱥᱟ ᱠᱚᱢᱟᱱᱰᱳ ᱨᱮᱱ CNC ᱟᱨ ᱪᱮᱭᱟᱨᱢᱮᱱ ᱦᱮᱱᱟᱜ ᱠᱤᱱᱟ, ᱢᱮᱱᱠᱷᱟᱱ ᱱᱩᱠᱩ ᱪᱮᱫ ᱞᱮᱠᱟ ᱠᱚ ᱢᱟᱱᱟᱣ ᱵᱟᱛᱟᱣ ᱮᱫᱟ ᱟᱨ ᱱᱚᱣᱟ ᱨᱮ ᱫᱤᱥᱚᱢ ᱦᱚᱲ ᱞᱟᱹᱜᱤᱫ ᱛᱮ ᱪᱮᱫ ᱠᱤᱱ ᱢᱮᱱ ᱠᱮᱭᱟ ᱥᱮ ᱥᱚᱝᱜᱚᱴᱷᱚᱱ ᱪᱮᱫ ᱞᱮᱠᱟ ᱠᱚ ᱪᱟᱞᱟᱣ ᱵᱟᱱᱟᱣ ᱟᱹᱜᱩ ᱮᱫᱟ, ᱛᱤᱥ ᱠᱚ ᱜᱚᱴᱷᱚᱱ ᱞᱮᱫᱟ ᱟᱨ ᱤᱱᱟᱹᱜ ᱫᱤᱱ ᱪᱮᱫ ᱞᱮᱠᱟ ᱠᱚ ᱵᱤᱛᱟᱹᱣ ᱯᱟᱨᱚᱢ ᱦᱮᱡ ᱮᱱᱟ ᱟᱨ ᱛᱤᱱᱟᱹᱜ ᱜᱟᱱ ᱠᱚ ᱥᱚᱦᱤᱫ ᱮᱱᱟ, ᱱᱚᱣᱟ ᱪᱮᱛᱟᱱ ᱨᱮᱧ ᱠᱩᱞᱤ ᱠᱚᱣᱟ ᱱᱩᱠᱩ ᱪᱮᱫ ᱞᱮᱠᱟ ᱠᱚ ᱢᱮᱱ ᱠᱮᱭᱟ ᱟᱨ ᱱᱩᱠᱩᱣᱟᱜ ᱫᱟᱹᱵᱤ ᱫᱟᱣᱟ ᱪᱮᱛᱟᱱ ᱨᱮ ᱦᱚᱸᱧ ᱠᱩᱞᱤ ᱠᱚᱣᱟ ᱱᱩᱠᱩᱣᱟᱜ ᱪᱮᱫ ᱪᱟᱞᱟᱜ ᱠᱟᱱ ᱛᱟᱠᱚᱣᱟ ᱜᱚᱵᱷᱢᱮᱱᱴ ᱥᱟᱶᱛᱮ᱾ ᱛᱮᱦᱮᱧ 23 ᱛᱚᱢ ᱵᱤᱨᱥᱟ ᱠᱚᱢᱟᱱᱰᱳ ᱯᱷᱳᱨᱥᱟᱜ ᱥᱚᱦᱤᱫ ᱫᱤᱵᱚᱥ ᱦᱩᱭᱱᱟ᱾ ᱟᱨ ᱱᱚᱣᱟ ᱥᱚᱦᱤᱫ ᱫᱤᱵᱚᱥ ᱫᱚ ᱮᱱᱟᱱ ᱥᱮᱛᱟᱜ ᱠᱷᱚᱱ ᱞᱮ ᱯᱟᱞᱚᱱ ᱠᱮᱫᱟ᱾ ᱡᱮ ᱟᱥᱟᱢ ᱨᱮᱱ ᱟᱹᱫᱤᱵᱟᱹᱥᱤ ᱠᱚᱫᱚ ᱩᱥᱟᱹᱨᱟ ᱛᱮ ST ᱧᱟᱢ ᱡᱟᱹᱨᱩᱲᱟ᱾ ST ᱞᱟᱦᱟ ᱛᱮᱢᱟ ᱵᱚ ᱛᱟᱦᱮᱸ ᱠᱟᱱ ᱜᱮᱭᱟ 1950 ᱥᱚᱱ ᱞᱟᱦᱟ ᱦᱟᱹᱵᱤᱡ ᱢᱟ, ᱢᱮᱱᱠᱷᱟᱱ ᱛᱟᱞᱟᱨᱮ ᱟᱵᱚ ᱠᱚ ᱰᱤᱥᱤᱰᱤᱭᱩᱞ ᱠᱟᱜ ᱵᱚᱱᱟ, ᱥᱟᱱᱛᱟᱞ, ᱩᱨᱟᱹ, ᱢᱩᱱᱰᱟᱹ, ᱠᱚᱞ, ᱵᱷᱤᱞ, ᱜᱚᱸᱰ, ᱠᱷᱟᱲᱤᱭᱟᱹ, ᱦᱚ, ᱯᱟᱱᱥ ᱮᱢᱟᱱ ᱡᱟᱹᱛ ᱠᱚ᱾ ᱛᱚᱵᱮ ᱛᱮᱦᱮᱧ 1950 ᱥᱚᱱ ᱠᱷᱚᱱ ᱜᱮ ᱫᱟᱹᱵᱤ ᱫᱟᱣᱟ ᱫᱚ ᱦᱮᱡ ᱟᱠᱟᱱᱟ ST ᱵᱟᱵᱚᱫ ᱛᱮᱫᱚ, ᱢᱮᱱᱠᱷᱟᱱ ᱩᱱᱟᱹᱜ ᱦᱟᱹᱵᱤᱡ ᱠᱟᱹᱢᱤ ᱵᱟᱝ ᱞᱟᱦᱟᱣ ᱟᱠᱟᱱ ᱛᱟᱦᱮᱱᱟ᱾ 1996 ᱥᱚᱱ ᱠᱷᱚᱱ ᱵᱤᱨᱥᱟ ᱠᱚᱢᱟᱱᱰᱳ ᱯᱷᱳᱨᱥ ᱢᱤᱫᱴᱮᱡ ᱯᱚᱨᱤᱵᱮᱥ ᱨᱮ ᱥᱨᱤᱥᱴᱤᱭᱮᱱᱟ᱾ ᱥᱨᱤᱥᱴᱤ ᱠᱟᱛᱮ ᱚᱱᱟ ᱞᱟᱹᱲᱦᱟᱹᱭ ᱞᱟᱹᱲᱦᱟᱹᱭ ᱠᱟᱛᱮ 2004 ᱨᱮ ᱥᱤᱡᱽᱯᱷᱟᱭᱟᱨ ᱮ ᱦᱮᱡ ᱮᱱᱟ᱾ ᱥᱤᱡᱽᱯᱷᱟᱭᱟᱨ ᱦᱮᱡ ᱛᱟᱭᱚᱢ ᱥᱚᱨᱠᱟᱨ ᱛᱩᱞᱩᱡ ᱜᱟᱯᱟᱞᱢᱟᱨᱟᱣ ᱪᱟᱞᱟᱜ ᱠᱟᱱᱟ ᱟᱥᱟᱢ ᱨᱮᱱ ᱟᱹᱫᱤᱵᱟᱹᱥᱤ ᱠᱚ ST ᱧᱟᱢ ᱞᱟᱹᱜᱤᱫ ᱛᱮ᱾ ᱟᱨ ᱜᱟᱯᱟᱞᱢᱟᱨᱟᱣ ᱢᱟᱨᱟᱣ ᱛᱮ ᱛᱮᱦᱮᱧ ᱫᱤᱥᱯᱩᱨ ᱠᱷᱚᱱ ᱚᱠᱟᱴᱟᱜ ᱯᱷᱟᱭᱤᱞ ᱫᱤᱞᱞᱤ ᱪᱟᱞᱟᱣᱱᱟ, ᱟᱨ ᱚᱱᱟ ᱫᱤᱞᱞᱤ ᱪᱟᱞᱟᱣ ᱠᱟᱛᱮ 2019 ᱥᱚᱱ ᱨᱮᱱᱟᱜ 19 ᱡᱟᱱᱩᱣᱟᱨᱤ ᱨᱮ ᱯᱟᱨᱞᱤᱭᱟᱢᱮᱱᱴ ᱨᱟᱡᱽᱡᱚ ᱥᱚᱵᱷᱟ ᱨᱮ ᱵᱤᱞ ᱫᱚ ᱨᱟᱠᱟᱵ ᱞᱮᱱᱟ, ᱥᱟᱱᱛᱟᱞ, ᱩᱨᱟᱹ, ᱢᱩᱱᱰᱟᱹ, ᱜᱚᱸᱰ, ᱠᱷᱟᱲᱤᱭᱟᱹ ᱠᱚ ST ᱧᱟᱢᱟ ᱢᱮᱱ ᱵᱟᱵᱚᱫ ᱛᱮ, ᱧᱟᱢ ᱵᱟᱵᱚᱫ ᱛᱮ᱾ ᱢᱮᱱᱠᱷᱟᱱ ᱤᱱᱟᱹ ᱵᱤᱞ ᱫᱚ ᱮᱸᱰᱮ ᱜᱮ ᱛᱟᱦᱮᱸᱭᱮᱱᱟ, ᱰᱤᱵᱮᱴ ᱵᱟᱝ ᱦᱩᱭ ᱞᱮᱱᱟ, ᱚᱱᱟ ᱤᱭᱟᱹᱛᱮ ᱛᱷᱩᱠᱩᱢ ᱟᱠᱟᱱᱟ᱾ तो ये 2012 में हम लोग ले डाउन किए हैं। उसके बाद इंडिया गवर्नमेंट, स्टेट गवर्नमेंट और हम लोग का बीच में कम से कम सात-आठ बार 2017 तक ट्राइपार्टाइट सिटिंग हुआ है। स्टेट में भी हुआ है, दिल्ली में भी हुआ है। सभी आलोचना में, सभी बैठक में यही कहा गया था कि आप लोग का जो मेन डिमांड है शेड्यूलिंग वाला, यही शेड्यूलिंग डिमांड फुलफिल होने के बाद ही आप लोग का सेटलमेंट होगा। और शेड्यूलिंग डिमांड ही ऐसा डिमांड है जो फुलफिल होने से आप लोग का बाकी जो छोटा मोटा डिमांड है वो रिजॉल्व हो जाएगा। ये हम लोग का कहना नहीं है, स्वयं सरकार ने बोला है। और उसी हिसाब से हम लोग आत्मविश्वासी होकर सरकार के पास अभी तक भी हम लोग को जो थोड़ा मोड़ा पैसा देता है वो सफिशिएंट नहीं है, फिर भी हम लोग उसी से अपना परिवार, उसी से हमारा जो मेडिकल फैसिलिटी वगैरह गुजर कर रहा है। ᱴᱨᱟᱭᱤᱵᱽ ᱴᱤᱵᱷᱤ ᱫᱚᱨᱥᱚᱠ ᱠᱚᱧ ᱟᱸᱡᱚᱢ ᱦᱚᱪᱚ ᱠᱮᱫ ᱯᱮᱭᱟ ᱵᱤᱨᱥᱟ ᱠᱚᱢᱟᱱᱰᱳ ᱯᱷᱳᱨᱥ ᱨᱮᱱ ᱥᱤᱮᱱᱥᱤ ᱟᱨ ᱪᱮᱭᱟᱨᱢᱮᱱ ᱡᱟᱦᱟᱸ ᱠᱤᱱ ᱨᱚᱲ ᱠᱮᱫ᱾ ᱢᱮᱱᱠᱷᱟᱱ ᱛᱤᱦᱤᱧ ᱱᱤᱭᱟᱹ ᱟᱥᱟᱢ ᱯᱚᱱᱚᱛ ᱥᱮ ᱵᱤᱴᱤᱟᱨ ᱮᱞᱟᱠᱟ ᱨᱮᱜᱮ ᱵᱤᱨᱥᱟ ᱠᱚᱢᱟᱱᱰᱳ ᱥᱮ ᱱᱚᱰᱮ ᱟᱨ ᱟᱹᱰᱤ ᱩᱛᱟᱹᱨ ᱫᱚᱞ ᱥᱚᱝᱜᱚᱴᱷᱚᱱ ᱢᱮᱱᱟᱜ ᱠᱚᱣᱟ, ᱢᱤᱫᱴᱟᱝ ᱯᱟᱸᱪᱴᱤ ᱞᱚᱞᱚ ᱦᱟᱛᱟᱝ ᱥᱤᱡᱽᱯᱷᱟᱭᱟᱨ ᱜᱨᱩᱯ ᱢᱮᱱᱟᱜ ᱠᱚᱣᱟ᱾ ᱢᱮᱱᱠᱷᱟᱱ ᱩᱱᱠᱩ ᱡᱟᱦᱟᱸ ᱠᱚ ᱥᱤᱡᱽᱯᱷᱟᱭᱟᱨ ᱠᱟᱜ, ᱚᱱᱟ ᱛᱟᱭᱚᱢ ᱡᱟᱦᱟᱸᱭ ᱫᱚ ᱵᱚᱰᱚ ᱞᱚᱞᱚ ᱦᱟᱛᱟᱝ ᱢᱮᱛᱟᱜ ᱮᱱᱰᱤᱯᱤ, ᱩᱱᱠᱩ ᱠᱚ ᱥᱤᱡᱽᱯᱷᱟᱭᱟᱨ ᱠᱟᱜᱼᱟ᱾ ᱟᱨ ᱩᱱᱠᱩ ᱥᱟᱶᱛᱮ ᱵᱷᱟᱨᱚᱛ ᱥᱚᱨᱠᱟᱨ ᱥᱮ ᱟᱥᱟᱢ ᱥᱚᱨᱠᱟᱨ ᱛᱨᱤᱯᱟᱴᱤᱠ ᱫᱩᱯᱲᱩᱵ ᱠᱟᱛᱮ ᱩᱱᱠᱩᱣᱟᱜ ᱠᱚ ᱥᱚᱢᱟᱫᱷᱟᱱ ᱠᱟᱜᱼᱟ᱾ ᱢᱮᱱᱠᱷᱟᱱ ᱟᱹᱫᱤᱵᱟᱹᱥᱤ ᱨᱮᱱ ᱡᱟᱦᱟᱸᱭ ᱞᱚᱞᱚ ᱦᱟᱛᱟᱝ ᱥᱤᱡᱽᱯᱷᱟᱭᱟᱨ ᱜᱨᱩᱯ ᱢᱮᱱᱟᱜ ᱠᱚ, ᱩᱱᱠᱩ ᱥᱟᱶᱛᱮ ᱵᱷᱟᱨᱚᱛ ᱥᱚᱨᱠᱟᱨ ᱥᱮ ᱟᱥᱟᱢ ᱥᱚᱨᱠᱟᱨ ᱛᱮᱦᱮᱧ ᱫᱷᱟᱹᱨᱤᱡ ᱦᱚᱸ ᱥᱚᱢᱟᱫᱷᱟᱱ ᱵᱟᱭ ᱫᱟᱲᱮ ᱠᱟᱣᱟ᱾ ᱟᱨ ᱚᱱᱟ ᱠᱷᱟᱹᱛᱤᱨ ᱛᱮᱦᱮᱧ ᱵᱤᱨᱥᱟ ᱠᱚᱢᱟᱱᱰᱳ ᱯᱷᱳᱨᱥ ᱨᱮᱱ ᱥᱤᱮᱱᱥᱤ ᱵᱤᱨᱥᱤᱝ ᱢᱩᱱᱰᱟ ᱡᱟᱦᱟᱸᱭ ᱢᱮᱱ ᱠᱮᱫ, ᱡᱩᱫᱤ ᱛᱤᱱᱟᱹᱜ ᱫᱤᱱ ᱠᱚ ᱛᱟᱸᱜᱤᱭᱟ, ᱡᱩᱫᱤ ᱱᱚᱝᱠᱟ ᱠᱚ ᱢᱮᱱᱠᱷᱟᱱ ᱦᱩᱭ ᱫᱟᱲᱮᱭᱟᱜᱼᱟ, ᱠᱚᱲᱟ ᱠᱚ ᱵᱟᱫᱽᱫᱷᱚᱛᱟ ᱦᱩᱭ ᱫᱟᱲᱮᱭᱟᱜᱼᱟ, ᱡᱟᱦᱟᱱ ᱴᱷᱤᱠ ᱵᱟᱹᱱᱩᱜᱼᱟ, ᱩᱱᱠᱩ ᱵᱤᱨ ᱛᱮᱦᱚᱸ ᱠᱚ ᱫᱟᱹᱲ ᱫᱟᱲᱮᱭᱟᱜᱼᱟ, ᱥᱮ ᱟᱹᱰᱤ ᱩᱛᱟᱹᱨ ᱩᱱᱠᱩ ᱠᱟᱹᱢᱤ ᱦᱚᱨᱟ ᱠᱚ ᱦᱟᱛᱟᱣ ᱫᱟᱲᱮᱭᱟᱜᱼᱟ, ᱥᱮ ᱩᱱᱠᱩ ᱠᱚᱲᱟ ᱠᱚ ᱰᱟᱱᱴᱟ ᱠᱚᱣᱟ ᱥᱮ ᱵᱟᱠᱚ ᱰᱟᱱᱴᱟ ᱠᱚᱣᱟ, ᱚᱱᱟ ᱡᱟᱦᱟᱱ ᱴᱷᱤᱠ ᱵᱟᱹᱱᱩᱜᱼᱟ᱾ ᱟᱨ ᱡᱟᱦᱟᱸ ᱥᱚᱨᱠᱟᱨ ᱱᱚᱣᱟᱭ ᱯᱚᱱᱛᱷᱟᱭ ᱞᱟᱜᱟᱣ ᱠᱟᱜᱼᱟ ᱡᱮ ᱱᱩᱠᱩ ᱫᱚ ᱤᱱᱠᱟ ᱛᱮᱜᱮ ᱵᱷᱟᱜᱟᱣ ᱠᱚᱣᱟ ᱱᱟᱦᱟᱜ, ᱮᱱᱛᱮᱫ ᱵᱮᱜᱚᱨ ᱮᱥᱴᱤ ᱥᱴᱮᱴᱟᱥ ᱮᱢ ᱛᱮᱜᱮ, ᱮᱱᱛᱮᱫ ᱩᱱᱠᱩ ᱫᱚ ᱢᱤᱫᱴᱮᱱ ᱞᱚᱵᱽ ᱮ ᱩᱫᱩᱜ ᱠᱟᱜ ᱠᱚᱣᱟ, ᱢᱮᱱᱠᱷᱟᱱ ᱩᱱᱠᱩ ᱫᱚ ᱡᱟᱦᱟᱸ ᱞᱮᱠᱟ ᱛᱮᱜᱮ ᱦᱤᱡᱩᱜ ᱯᱮ ᱟᱨ ᱟᱯᱮᱭᱟᱜ ᱥᱚᱢᱟᱫᱷᱟᱱᱚᱜᱼᱟ, ᱢᱮᱱᱠᱷᱟᱱ ᱱᱩᱠᱩ ᱠᱞᱤᱭᱟᱨᱯᱷᱤᱠᱮᱥᱚᱱ ᱵᱟᱠᱚ ᱵᱩᱡᱷᱟᱹᱣ ᱫᱟᱲᱮᱭᱟᱜ ᱠᱟᱱᱟ ᱪᱮᱫ ᱞᱮᱠᱟᱛᱮ ᱥᱚᱢᱟᱫᱷᱟᱱ ᱦᱩᱭᱩᱜᱼᱟ᱾ ᱟᱨ ᱚᱱᱟ ᱠᱟᱨᱚᱱ ᱛᱮ ᱡᱟᱦᱟᱸ ᱱᱩᱠᱩ ᱥᱚᱨᱠᱟᱨᱤ ᱱᱳᱴᱤᱯᱷᱤᱠᱮᱥᱚᱱ ᱴᱷᱤᱠ ᱞᱮᱠᱟ ᱵᱟᱠᱚ ᱧᱟᱢᱟ, ᱥᱮ ᱚᱱᱟ ᱨᱮᱭᱟᱜ ᱢᱟᱲᱟᱝ ᱰᱤᱢᱟᱱᱰ ᱱᱩᱠᱩᱣᱟᱜ ᱚᱠᱟᱴᱟᱜ ᱮᱠᱚᱨᱰ ᱡᱩᱫᱤ ᱮᱥᱴᱤ ᱵᱟᱝ ᱛᱟᱦᱮᱱᱟ, ᱮᱸᱰᱮᱠᱷᱟᱱ ᱱᱩᱠᱩ ᱚᱠᱟᱴᱟᱜ ᱮᱠᱚᱨᱰ ᱨᱮᱭᱟᱜ ᱥᱚᱨᱠᱟᱨ ᱥᱚᱲᱚᱡᱚᱱᱛᱨᱚ ᱞᱟᱜᱟᱣ ᱟᱠᱟᱫ ᱯᱟᱸᱪᱴᱤ ᱜᱨᱩᱯ ᱥᱟᱶᱛᱮ, ᱚᱱᱟᱨᱮ ᱦᱩᱭ ᱫᱟᱲᱮᱭᱟᱜᱼᱟ ᱱᱩᱠᱩ ᱵᱟᱠᱚ ᱛᱟᱦᱮᱱᱟ ᱢᱮᱱᱛᱮ ᱱᱚᱣᱟ ᱠᱞᱤᱭᱟᱨᱯᱷᱤᱠᱮᱥᱚᱱ ᱠᱚ ᱮᱢ᱾ ᱥᱚᱵᱚᱝ ᱠᱚᱞᱮᱡᱽ ᱨᱮᱱ ᱥᱟᱱᱛᱟᱲ ᱯᱨᱚᱯᱷᱮᱥᱚᱨ ᱯᱟᱯᱤᱭᱟ ᱢᱟᱱᱰᱤ ᱪᱮᱛᱟᱱ ᱨᱮ ᱟᱭᱢᱟ ᱞᱮᱠᱟᱱ ᱵᱮᱵᱟᱹᱲᱤᱡ ᱠᱟᱛᱷᱟ ᱨᱚᱲ ᱨᱮᱱᱟᱜ ᱵᱤᱨᱳᱫᱷ ᱠᱟᱛᱮ ᱛᱮᱦᱮᱧ ᱥᱮᱛᱟᱜ 11 ᱵᱟᱡᱟᱜ ᱚᱠᱛᱚ ᱥᱚᱵᱚᱝ ᱥᱚᱡᱚᱱᱤᱠᱟᱱᱛᱚ ᱠᱚᱞᱮᱡᱽ ᱨᱮᱱᱟᱜ ᱜᱮᱴ ᱥᱟᱢᱟᱝ ᱨᱮ ᱵᱤᱨᱳᱫᱷ ᱠᱚ ᱥᱚᱫᱚᱨ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱠᱟᱹᱢᱤᱭᱟᱹᱨ ᱠᱚ᱾ ᱥᱚᱵᱚᱝ ᱥᱚᱡᱚᱱᱤᱠᱟᱱᱛᱚ ᱢᱚᱦᱟᱵᱤᱫᱽᱫᱟᱞᱚᱭ ᱨᱤᱱ ᱯᱟᱯᱤᱭᱟ ᱢᱟᱱᱰᱤ ᱧᱩᱛᱩᱢᱟᱱ ᱢᱤᱫ ᱛᱤᱨᱞᱟᱹ ᱚᱫᱽᱫᱷᱟᱯᱤᱠᱟ ᱞᱮᱠᱟᱛᱮ ᱠᱟᱹᱢᱤ ᱠᱟᱱ ᱛᱟᱦᱮᱸ ᱠᱟᱱᱟ᱾ ᱢᱮᱱᱠᱷᱟᱱ ᱠᱳᱵᱷᱤᱰ-19 ᱠᱷᱟᱹᱛᱤᱨ ᱤᱛᱩᱱ ᱟᱥᱲᱟ ᱥᱮ ᱡᱮᱜᱮᱛ ᱵᱤᱨᱫᱟᱹᱜᱟᱲ ᱠᱚ ᱦᱟᱹᱯᱤᱫ ᱛᱟᱦᱮᱸ ᱠᱟᱱᱟ, ᱡᱟᱦᱟᱸᱛᱮ ᱚᱱᱞᱟᱭᱤᱱ ᱛᱮ ᱥᱮᱪᱮᱫ ᱦᱚᱨᱟ ᱫᱚ ᱪᱟᱞᱟᱜ ᱠᱟᱱ ᱛᱟᱦᱮᱸ ᱠᱟᱱᱟ᱾ ᱩᱱ ᱚᱠᱛᱚ ᱨᱮ ᱚᱱᱟ ᱡᱮᱜᱮᱛ ᱵᱤᱨᱫᱟᱹᱜᱟᱲ ᱨᱤᱱ ᱜᱮ ᱢᱤᱫ ᱚᱫᱽᱫᱷᱟᱯᱚᱠ ᱟᱹᱫᱤᱵᱟᱹᱥᱤ ᱜᱟᱛᱟᱠ ᱨᱤᱱ ᱛᱤᱨᱞᱟᱹ ᱠᱷᱟᱹᱛᱤᱨ ᱟᱭᱢᱟ ᱞᱮᱠᱟᱱ ᱵᱮᱵᱟᱹᱲᱤᱡ ᱠᱟᱛᱷᱟ ᱜᱮ ᱨᱚᱲ ᱞᱮᱫᱮᱭᱟ᱾ ᱟᱨ ᱚᱱᱟ ᱵᱟᱵᱚᱛ ᱛᱮᱜᱮ ᱟᱭᱢᱟ ᱜᱚᱴᱟᱝ ᱜᱚᱱᱚᱴᱷᱚᱱ ᱜᱮ ᱩᱱᱤ ᱵᱤᱨᱩᱫᱽ ᱨᱮ ᱨᱟᱹᱜᱤ ᱠᱚ ᱥᱚᱫᱚᱨ ᱞᱮᱫᱼᱟ, ᱮᱨᱮᱥᱴᱚᱜ ᱢᱟᱭ ᱢᱮᱱᱛᱮ᱾ ᱢᱮᱱᱠᱷᱟᱱ ᱡᱮᱜᱮᱛ ᱵᱤᱨᱫᱟᱹᱜᱟᱲ ᱯᱟᱦᱴᱟ ᱥᱮᱱ ᱠᱷᱚᱱ ᱚᱱᱟ ᱠᱟᱛᱷᱟ ᱵᱟᱰᱟᱭ ᱧᱟᱢ ᱠᱟᱛᱮ 14 ᱰᱤᱥᱮᱢᱵᱚᱨ ᱦᱤᱞᱳᱜ ᱩᱱᱤ ᱫᱚᱥᱤᱫᱟᱨ ᱫᱚ ᱚᱱᱟ ᱢᱚᱦᱟᱵᱤᱫᱽᱫᱟᱞᱚᱭ ᱠᱷᱚᱱ ᱟᱭᱟᱜ ᱠᱟᱹᱢᱤ ᱠᱟᱹᱥᱱᱤ ᱡᱤᱭᱚᱱ ᱠᱷᱚᱱ ᱫᱚᱠᱚ ᱥᱟᱦᱟ ᱥᱟᱺᱜᱤᱧ ᱠᱟᱫᱮᱭᱟ᱾ ᱟᱨ ᱚᱱᱟ ᱵᱟᱵᱚᱛ ᱛᱮᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱠᱟᱹᱢᱤᱭᱟᱹ ᱠᱚᱣᱟᱜ ᱠᱩᱨᱩᱢᱩᱴᱩ ᱛᱮ ᱥᱚᱵᱚᱝ ᱥᱚᱡᱚᱱᱤᱠᱟᱱᱛ ᱢᱚᱦᱟᱵᱤᱫᱽᱫᱟᱞᱚᱭ ᱥᱟᱢᱟᱝ ᱨᱮ ᱛᱮᱦᱮᱧ ᱥᱟᱱᱟᱢ ᱟᱹᱫᱤᱵᱟᱹᱥᱤ ᱜᱟᱛᱟᱠ ᱨᱤᱱ ᱢᱟᱹᱱᱢᱤ ᱠᱚ ᱴᱟᱢᱟᱠ ᱛᱩᱢᱫᱟᱜ ᱨᱮᱜᱽᱲᱟ ᱟᱛᱮ ᱫᱩᱢᱮᱞ ᱫᱩᱢᱮᱞ ᱥᱮᱴᱮᱨ ᱠᱟᱛᱮ ᱨᱟᱹᱜᱤ ᱠᱚ ᱥᱚᱫᱚᱨ ᱠᱮᱫᱟ᱾ ᱥᱮᱢᱞᱮᱫ ᱨᱤᱱ ᱟᱹᱜᱩᱣᱟᱱ ᱠᱚᱣᱟᱜ ᱢᱮᱱ ᱫᱚᱥᱤᱫᱟᱨ ᱩᱱᱠᱩ ᱴᱷᱮᱱ ᱟᱹᱜᱩ ᱨᱮᱱᱟᱜ ᱵᱚᱱᱫᱮᱡ ᱮ ᱦᱟᱛᱟᱣ ᱢᱟ ᱡᱮᱜᱮᱛ ᱵᱤᱨᱫᱟᱹᱜᱟᱲ᱾ ᱪᱮᱫᱟᱜ ᱥᱮ ᱥᱟᱱᱛᱟᱲ ᱠᱚᱣᱟᱜ ᱟᱹᱱ ᱟᱹᱨᱤ ᱞᱮᱠᱟᱛᱮ ᱩᱱᱤ ᱪᱮᱛᱟᱱ ᱨᱮ ᱵᱤᱪᱟᱹᱨ ᱦᱩᱭᱩᱜᱼᱟ ᱢᱮᱱᱛᱮ ᱦᱚᱸᱠᱚ ᱞᱟᱹᱭ ᱟᱠᱟᱫᱼᱟ᱾ ᱚᱱᱟ ᱴᱷᱟᱶ ᱨᱮ ᱯᱩᱞᱤᱥ ᱟᱹᱢᱩᱞᱤᱭᱟᱹ ᱠᱚ ᱥᱮᱴᱮᱨ ᱠᱟᱛᱮ ᱨᱮᱦᱚᱸ ᱟᱹᱫᱤᱵᱟᱹᱥᱤ ᱠᱚᱣᱟᱜ ᱦᱩᱞᱥᱟᱹᱭ ᱫᱚ ᱵᱟᱝ ᱠᱚ ᱦᱟᱹᱯᱤᱫ ᱫᱟᱲᱮᱭᱟᱜ ᱛᱟᱦᱮᱸ ᱠᱟᱱᱟ ᱢᱮᱱᱛᱮ ᱦᱚᱸ ᱵᱟᱰᱟᱭ ᱧᱟᱢ ᱟᱠᱟᱱᱟ᱾ ᱡᱟᱦᱟᱸ ᱠᱷᱟᱹᱛᱤᱨ ᱥᱟᱱᱟᱢ ᱢᱟᱪᱮᱫ ᱢᱟᱪᱮᱛᱟᱹᱱᱤ ᱠᱚᱣᱟᱜ ᱡᱤᱣᱤ ᱡᱟᱹᱛᱤ ᱦᱚᱸ ᱞᱩᱠᱩᱫ ᱞᱩᱠᱩᱫ ᱞᱮᱱᱟ ᱢᱮᱱᱛᱮ ᱵᱟᱰᱟᱭ ᱧᱟᱢ ᱟᱠᱟᱱᱟ᱾ ᱢᱮᱫᱽᱱᱤᱯᱩᱨ ᱠᱷᱚᱱ ᱥᱟᱱᱛᱩᱱᱟ ᱯᱟᱞᱟᱜ ᱨᱤᱯᱳᱨᱴ, ᱴᱨᱟᱭᱤᱵᱽ ᱴᱤᱵᱷᱤ᱾